ᱵᱷᱟᱸᱰᱟᱱ ᱚᱲᱟᱜ ᱦᱮᱡ ᱠᱟᱱᱟ ᱟᱨ ᱰᱟᱹᱵᱽᱨᱟᱹ ᱰᱟᱹᱵᱽᱨᱟᱹ ᱟᱹᱲᱩ ᱦᱚᱪᱚ ᱠᱮᱫᱟ᱾ ᱵᱟᱨᱭᱟ ᱯᱮᱭᱟ ᱠᱩᱲᱤ ᱠᱚ ᱦᱮᱡ ᱠᱟᱱᱟ, ᱩᱱᱠᱩ ᱞᱟᱹᱜᱤᱫ ᱫᱚ ᱩᱱᱟᱹᱜ ᱥᱟᱯᱲᱟᱣ᱾ ᱛᱚ ᱠᱚᱲᱟ ᱠᱚ ᱱᱤᱭᱟᱹ ᱠᱚᱫᱚ ᱫᱟᱠᱟ ᱩᱛᱩ ᱨᱮᱱᱟᱜ ᱠᱟᱹᱢᱤ ᱠᱟᱱᱟ᱾ ᱱᱤᱭᱟᱹ ᱫᱚ ᱫᱟᱹᱞ ᱠᱟᱱᱟ᱾ ᱟᱨ ᱱᱩᱭ ᱫᱚ ᱠᱟᱱ ᱛᱟᱞᱮᱭᱟᱭ ᱢᱟᱹᱭᱰᱤ ᱫᱟ, ᱦᱤᱥᱟᱹᱵ ᱨᱮᱫᱚ ᱵᱟᱵᱟ ᱠᱟᱱᱟᱭ, ᱠᱤᱱᱛᱩ ᱫᱟᱫᱟ ᱦᱚᱸ ᱜᱟᱱᱚᱜ ᱜᱮᱭᱟᱭ᱾ ᱨᱚᱸᱜᱚᱜ ᱥᱮ ᱪᱮᱠᱟ ᱨᱮ ᱧᱮᱞ ᱞᱟᱦᱟᱭ ᱢᱮ, ᱱᱤᱛᱚᱜ ᱫᱚ ᱱᱩᱠᱩ ᱟᱨ ᱱᱩᱠᱤᱱ ᱵᱟᱱᱟᱨ ᱜᱮᱠᱤᱱ, ᱱᱩᱠᱤᱱ ᱫᱚ ᱰᱟᱺᱜᱩᱣᱟᱹ ᱫᱚ ᱵᱟᱹᱠᱤᱱ ᱰᱟᱺᱜᱩᱣᱟᱹ᱾ ᱤᱧ ᱮᱥᱠᱟᱨ ᱜᱮ ᱮᱠᱷᱚᱱ ᱫᱚ ᱰᱟᱺᱜᱩᱣᱟᱹ ᱢᱤᱱᱟᱹᱧᱟ ᱱᱤᱭᱟᱹ ᱟᱹᱛᱩ ᱫᱤᱥᱚᱢ ᱨᱮᱫᱚ᱾ ᱟᱨ ᱵᱟᱹᱠᱤ ᱫᱚ ᱪᱮᱫ ᱠᱚ ᱞᱟᱹᱭᱟ, ᱮᱠᱮᱱ ᱞᱟᱵᱷ ᱮᱱᱰ ᱨᱤᱞᱮᱥᱚᱱᱥᱤᱯ ᱭᱟ ᱵᱚᱭᱯᱷᱨᱮᱱᱰ ᱜᱟᱨᱞᱯᱷᱨᱮᱱᱰ ᱡᱟᱦᱟᱱᱟᱜ ᱜᱮ᱾ ᱤᱧ ᱪᱮᱫ ᱱᱤᱭᱟᱹ ᱰᱟᱺᱜᱩᱣᱟᱹ ᱢᱮᱱᱟᱭᱟ, ᱠᱚᱭᱮᱠ ᱫᱤᱱ ᱯᱚᱨ ᱦᱟᱸᱜ ᱱᱩᱭ ᱫᱚ ᱵᱟᱭ ᱛᱟᱦᱮᱱᱟ ᱰᱟᱺᱜᱩᱣᱟᱹ ᱫᱚ, ᱵᱟᱯᱞᱟᱜᱼᱟᱭ᱾ ᱟᱨ ᱱᱩᱭ ᱫᱚ ᱥᱟᱹᱫᱷᱩ ᱠᱷᱟᱹᱞᱤ ᱠᱚ ᱵᱟᱹᱜᱤᱣᱟᱭ ᱠᱟᱱᱟ᱾ ᱱᱤᱭᱟᱹ ᱞᱟᱹᱜᱤᱫ ᱛᱮ ᱟᱹᱰᱤ ᱫᱩᱠᱠᱷᱚ ᱨᱮ ᱢᱮᱱᱟᱭ ᱛᱟᱞᱮᱭᱟ ᱟᱞᱮ ᱨᱮᱱ ᱱᱩᱭᱴᱟᱜ ᱵᱟᱱᱫᱟ᱾ ᱟᱨ ᱱᱤᱭᱟᱹ ᱫᱚ ᱵᱟᱯᱞᱟ ᱚᱲᱟᱜ ᱫᱚ ᱵᱟᱝ ᱠᱟᱱᱟ, ᱱᱤᱭᱟᱹ ᱫᱚ ᱮᱠᱪᱩᱭᱮᱞᱤ ᱵᱷᱟᱸᱰᱟᱱ ᱚᱲᱟᱜ ᱨᱮᱞᱮ ᱦᱮᱡ ᱮᱱᱟ ᱫᱟᱠᱟ ᱩᱛᱩ, ᱦᱟᱱᱛᱮ ᱤᱫᱤ ᱠᱚᱣᱟ ᱥᱮ᱾ ᱵᱷᱟᱸᱰᱟᱱ ᱚᱲᱟᱜ ᱯᱮ ᱧᱟᱢ ᱛᱟᱞᱮ ᱟᱞᱮᱭᱟᱜ? ᱚᱱᱟ ᱥᱟᱱᱟᱠᱷᱟ ᱨᱮᱫᱚ ᱯᱩᱨᱟᱹ ᱮᱠᱫᱚᱢ ᱦᱟᱺᱰᱤ ᱨᱮᱱᱟᱜ ᱥᱴᱚᱞ ᱪᱟᱞᱟᱣ ᱠᱟᱱᱟ, ᱥᱤᱞᱫᱟᱹ ᱯᱟᱛᱟ ᱞᱮᱠᱟ ᱠᱚ ᱫᱩᱲᱩᱵ ᱵᱟᱲᱟᱣ ᱠᱟᱱᱟ᱾ ᱛᱚ ᱪᱮᱫ ᱯᱮ ᱧᱮᱞ ᱠᱮᱫᱟ? ᱟᱨ ᱱᱩᱭ ᱫᱚ ᱱᱤᱭᱟᱹ ᱵᱟᱯᱞᱟ ᱚᱲᱟᱜ, ᱵᱷᱟᱸᱰᱟᱱ ᱚᱲᱟᱜ ᱨᱮᱱ ᱢᱤᱫᱴᱮᱱ ᱪᱮᱫ ᱠᱚ ᱢᱮᱛᱟᱜᱼᱟ, ᱢᱮᱱ VIP member ᱠᱟᱱᱟᱭ᱾ ᱯᱟᱨᱥᱚᱱ ᱦᱚᱸ ᱢᱮᱱ ᱫᱟᱲᱮᱭᱟᱜ ᱵᱚᱱ ᱟᱵᱚ ᱫᱚ᱾ ᱟᱹᱰᱤ ᱟᱸᱴ ᱫᱚ ᱤᱝᱞᱤᱥ ᱫᱚ ᱵᱟᱝ ᱴᱷᱤᱠᱟ᱾ ᱠᱟᱨᱚᱱ ᱟᱢ ᱡᱟᱦᱟᱱᱟᱜ ᱮᱢ ᱢᱮᱱᱟ ᱱᱤᱭᱟᱹ ᱵᱩᱜᱤ ᱵᱟᱹᱲᱤᱡ? ᱦᱮᱸ? ᱱᱩᱭ ᱫᱚ ᱱᱤᱭᱟᱹ ᱠᱮᱴᱟᱨᱤᱝ ᱥᱮᱴ ᱨᱮᱱ ᱢᱮᱱᱮᱡᱟᱨ ᱠᱟᱱ ᱛᱟᱞᱮᱭᱟᱭ, ᱟᱨ ᱱᱩᱭ ᱜᱮ ᱠᱷᱟᱱ ᱫᱚ ᱥᱤᱱᱤᱭᱟᱨ ᱢᱮᱱ ᱫᱚ ᱢᱮᱱᱟᱭ ᱛᱟᱞᱮᱭᱟ᱾ ᱢᱮᱱᱮᱡᱟᱨ ᱫᱚ ᱵᱟᱝ ᱠᱟᱱᱟᱭ, ᱱᱩᱭ ᱫᱚ ᱱᱚᱰᱮᱱᱤᱡ VIP person ᱠᱟᱱᱟᱭ᱾ ᱱᱩᱭ ᱫᱚ ᱱᱚᱰᱮ ᱠᱚᱱᱴᱟᱠᱴ ᱞᱮᱫ ᱞᱮᱭᱟ ᱡᱮ ᱦᱤᱡᱩᱜ ᱯᱮ ᱵᱚᱞᱮ ᱟᱞᱮᱭᱟᱜ ᱱᱚᱣᱟ ᱵᱷᱟᱸᱰᱟᱱ ᱚᱲᱟᱜ ᱨᱮ ᱫᱟᱠᱟ ᱩᱛᱩ ᱮᱢᱟ ᱠᱚᱯᱮ ᱟᱞᱮᱨᱮᱱ ᱯᱮᱲᱟ ᱠᱚ ᱥᱮ ᱯᱟᱹᱣᱨᱟᱹ ᱠᱚ᱾ ᱱᱚᱜᱼᱚᱭ ᱱᱩᱭ ᱦᱚᱸ ᱥᱮᱠᱮᱱᱰ᱾ ᱟᱨ ᱱᱩᱭ ᱫᱚ ᱥᱤᱠᱚᱨ, ᱥᱚᱵ, ᱮ ᱥᱤᱠᱚᱨ, ᱚᱠᱚᱭ ᱞᱮ? ᱮ ᱥᱤᱠᱚᱨ, ᱚᱠᱚᱭ ᱞᱮ, ᱚᱠᱚᱭ ᱞᱮ? ᱟᱹᱜᱩ ᱫᱚᱞᱮ ᱥᱤᱠᱚᱨ ᱟᱞᱮ ᱨᱮᱱ 24 ᱜᱷᱚᱱᱴᱟ ᱮᱠᱫᱚᱢ ᱛᱮ ᱵᱷᱤᱰᱤ ᱢᱮᱨᱚᱢ ᱞᱮᱠᱟᱭ ᱜᱩᱨ ᱛᱟᱞᱮᱭᱟ᱾ ᱛᱚ ᱴᱷᱤᱠ ᱜᱮᱭᱟ, ᱛᱤᱦᱤᱧ ᱫᱚ ᱱᱚᱰᱮ ᱫᱚ ᱱᱚᱝᱠᱟ ᱜᱮ᱾ ᱟᱫᱚ ᱯᱚᱨᱮ ᱵᱚᱱ ᱧᱟᱯᱟᱢᱟ ᱦᱟᱸᱜ, ᱟᱨᱚ ᱵᱟᱯᱞᱟ ᱵᱷᱟᱸᱰᱟᱱ ᱠᱚ ᱢᱮᱱᱟᱜᱼᱟ᱾ ᱛᱚ ᱴᱷᱤᱠ ᱜᱮᱭᱟ, ᱡᱟ ᱦᱩᱭᱱᱟ ᱟᱭᱢᱟ ᱵᱚᱱ ᱜᱟᱞᱢᱟᱨᱟᱣ ᱮᱱᱟ᱾ ᱛᱚ ᱱᱚᱝᱠᱟ ᱜᱮ᱾